ᱥᱟᱱᱟᱢ ᱫᱤᱥᱚᱢ ᱦᱚᱲ ᱠᱚ ᱥᱟᱹᱜᱩᱱ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱦᱚᱸᱜᱼᱚᱭ ᱡᱟᱦᱟᱸᱭ ᱵᱤᱫᱩ ᱪᱟᱸᱫᱟᱱ ᱵᱚᱸᱜᱟ ᱵᱩᱨᱩ, ᱩᱱᱫᱤᱱ ᱠᱷᱚᱡ ᱠᱚ ᱯᱩᱡᱟᱹ ᱵᱟᱥᱟ ᱟᱹᱠᱤᱱ ᱠᱟᱱᱟ, ᱩᱱᱫᱤᱱ ᱠᱷᱚᱡ ᱥᱟᱶᱛᱟ ᱨᱮᱱ ᱦᱚᱲ ᱟᱹᱰᱤ ᱩᱛᱟᱹᱨ ᱦᱚᱲ ᱠᱚ ᱫᱩᱞᱟᱹᱲ ᱟᱠᱟᱫ ᱠᱤᱱᱟᱹ, ᱟᱯᱱᱟᱨ ᱟᱠᱟᱫ ᱠᱤᱱᱟᱹ, ᱢᱮᱱᱠᱷᱟᱱ ᱟᱢᱮᱢ ᱵᱤᱨᱳᱫᱷᱮᱜᱼᱟ᱾ ᱛᱚ ᱫᱤᱥᱚᱢ ᱨᱮᱱ ᱦᱚᱲ, ᱥᱟᱶᱛᱟ ᱨᱮᱱ ᱦᱚᱲ ᱟᱵᱮᱱ ᱥᱮ ᱟᱢ ᱡᱟᱦᱟᱱᱟᱜ ᱠᱚ ᱢᱮᱛᱟᱢᱟ, ᱟᱢ ᱪᱮᱛᱟᱱ ᱨᱮ ᱮᱜᱮᱱᱥᱴ ᱡᱟᱦᱟᱱᱟᱜ ᱦᱩᱭ ᱫᱟᱲᱮᱭᱟᱜᱼᱟ, ᱱᱚᱝᱠᱟ ᱵᱚᱛᱚᱨ ᱵᱟᱹᱱᱩᱜᱼᱟ ᱡᱮ ᱱᱚᱣᱟᱢ ᱵᱤᱨᱳᱫᱷᱮᱜᱼᱟ? ᱦᱮᱸ, ᱤᱧᱟᱹᱜ ᱵᱚᱛᱚᱨ ᱢᱮᱱᱟᱜ ᱛᱤᱧᱟᱹ, ᱤᱧ ᱫᱚ ᱯᱨᱚᱢᱟᱱ ᱢᱮᱱᱟᱜᱼᱟ ᱤᱧ ᱴᱷᱮᱡ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱡᱟᱦᱟᱸᱭ ᱫᱚᱵᱚᱱ ᱧᱟᱢ ᱟᱠᱟᱫᱮᱭᱟ, ᱧᱮᱞ ᱟᱠᱟᱫ ᱜᱮᱭᱟ ᱵᱚᱱ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱜᱮ ᱢᱤᱫ ᱵᱷᱤᱰᱤᱭᱳ ᱟᱹᱰᱤ ᱛᱮᱫ ᱜᱮ ᱵᱷᱟᱭᱨᱟᱞ ᱞᱮᱱᱟ, ᱡᱟᱦᱟᱸ ᱫᱚ ᱵᱤᱫᱩ ᱪᱟᱸᱫᱟᱱ ᱵᱤᱨᱳᱫᱷᱤ ᱢᱚᱦᱟᱫᱮᱵ ᱢᱟᱱᱰᱤ, ᱱᱚᱣᱟ ᱛᱷᱟᱢᱵᱮᱞ ᱛᱟᱦᱮᱸ ᱠᱟᱱᱟ᱾ ᱛᱚ ᱩᱱᱤ ᱢᱚᱦᱟᱫᱮᱵ ᱢᱟᱱᱰᱤ ᱜᱚᱢᱠᱮ ᱜᱮ ᱡᱟᱦᱟᱸᱭᱟᱜ ᱵᱷᱚᱭᱮᱥ ᱨᱮᱠᱚᱨᱰ ᱵᱚᱱ ᱟᱸᱡᱚᱢ ᱟᱠᱟᱫᱼᱟ, ᱢᱮᱱᱠᱷᱟᱱ ᱱᱤᱛᱚᱜ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱰᱟᱭᱨᱮᱠᱴ ᱟᱡ ᱱᱚᱰᱮ ᱥᱚᱭᱚᱝ ᱵᱚᱱ ᱧᱮᱞ ᱧᱟᱢᱮ ᱠᱟᱱᱟ᱾ ᱛᱚ ᱜᱚᱢᱠᱮ, ᱟᱵᱮᱱ ᱴᱷᱮᱱ ᱠᱩᱠᱞᱤ ᱫᱚ ᱱᱚᱣᱟ ᱜᱮᱞᱤᱧ ᱫᱚᱦᱚᱭᱟ, ᱛᱮᱦᱮᱧ ᱱᱚᱣᱟ ᱡᱟᱭᱜᱟ ᱨᱮ, ᱡᱟᱦᱟᱸ ᱱᱚᱣᱟ ᱵᱮᱝᱜᱚᱞ ᱯᱚᱱᱚᱛ ᱵᱮᱸᱠᱩᱲᱟ ᱰᱤᱥᱴᱨᱤᱠᱴ ᱪᱷᱟᱛᱨᱟ ᱛᱷᱟᱱᱟ ᱨᱮᱱᱟᱜ ᱱᱚᱣᱟ ᱫᱷᱚᱵᱚᱱ ᱮᱞᱟᱠᱟ, ᱱᱚᱣᱟ ᱥᱤᱫᱟᱹᱵᱟᱲᱤ ᱟᱛᱳ ᱨᱮ ᱪᱮᱫ ᱪᱮᱫᱟᱜ ᱵᱮᱱ ᱥᱚᱦᱚᱨ ᱥᱮᱴᱮᱨᱮᱱᱟ ᱟᱨ ᱫᱤᱥᱩᱣᱟᱹ ᱠᱚ ᱪᱮᱫ ᱥᱟᱸᱫᱮᱥ ᱮᱢ ᱥᱟᱱᱟᱭᱮᱫ ᱵᱮᱱᱟ? ᱦᱮᱸ, ᱤᱧ ᱜᱮ ᱢᱚᱦᱟᱫᱮᱵ ᱢᱟᱱᱰᱤ, ᱴᱨᱟᱠ ᱰᱨᱟᱭᱵᱷᱟᱨ, ᱥᱟᱹᱨᱤ ᱫᱷᱚᱨᱚᱢ ᱫᱤᱥᱚᱢ ᱫᱟᱬᱟ ᱟᱹᱲᱤᱭᱟᱹ᱾ ᱛᱚ ᱤᱧ ᱦᱮᱡ ᱠᱟᱱᱟ ᱟᱵᱚᱣᱟᱜ ᱥᱟᱹᱨᱤ ᱫᱷᱚᱨᱚᱢ ᱦᱩᱲᱩ ᱵᱟᱧᱪᱟᱣ ᱞᱟᱹᱜᱤᱫ ᱦᱮᱡ ᱠᱟᱱᱟ, ᱵᱟᱝᱠᱷᱟᱱ ᱵᱤᱨ ᱨᱮᱱ ᱠᱟᱰᱟ, ᱵᱤᱨ ᱨᱮᱱ ᱥᱩᱠᱨᱤ ᱠᱚ ᱡᱚᱢ ᱪᱟᱵᱟᱭᱮᱫᱟ᱾ ᱛᱚ ᱥᱟᱹᱨᱤ ᱫᱷᱚᱨᱚᱢ ᱱᱤᱡᱮᱨᱟᱜ ᱦᱩᱲᱩ ᱵᱟᱧᱪᱟᱣ ᱞᱟᱹᱜᱤᱫ ᱛᱮ ᱤᱧ ᱦᱮᱡ ᱠᱟᱱ ᱛᱟᱵᱚᱱᱟ, ᱱᱚᱰᱮ ᱥᱚᱦᱚᱨ ᱥᱮᱴᱮᱨ ᱟᱠᱟᱱ ᱛᱟᱵᱚᱱᱟᱹᱧ᱾ ᱟᱨ ᱥᱤᱧ ᱧᱤᱫᱟᱹ ᱯᱷᱮᱥᱵᱩᱠ ᱨᱮ ᱤᱧ ᱢᱟᱱᱮ ᱮᱠᱴᱤᱵᱷ ᱢᱤᱱᱟᱹᱧᱟ ᱥᱮ ᱮᱵᱷᱮᱱ ᱢᱤᱱᱟᱹᱧᱟ, ᱡᱮ ᱮᱱᱤ ᱴᱟᱭᱤᱢ ᱠᱷᱮᱭᱟᱞ ᱨᱮ ᱢᱤᱱᱟᱹᱧᱟ, ᱡᱟᱛᱮ ᱟᱞᱮᱭᱟᱜ ᱥᱟᱹᱨᱤ ᱫᱷᱚᱨᱚᱢ ᱦᱩᱲᱩ ᱟᱞᱚ ᱠᱚ ᱡᱚᱢ ᱫᱟᱲᱮᱭᱟᱜ ᱢᱟ᱾ ᱡᱟᱨ ᱡᱚᱱᱱᱮ ᱤᱧ ᱮᱱᱤ ᱴᱟᱭᱤᱢ ᱮᱵᱷᱮᱱ ᱤᱧ ᱛᱟᱦᱮᱱ ᱜᱮ ᱛᱟᱵᱚᱱᱟ, ᱜᱟᱹᱰᱤᱧ ᱞᱟᱜᱟᱭ ᱨᱮᱦᱚᱸ ᱫᱷᱮᱭᱟᱱ ᱛᱟᱦᱮᱱ ᱛᱤᱧᱟᱹ ᱤᱧᱟᱹᱜ ᱥᱟᱹᱨᱤ ᱫᱷᱚᱨᱚᱢ ᱱᱤᱡᱮᱨᱟᱜ ᱵᱟᱧᱪᱟᱣ ᱞᱟᱹᱜᱤᱫ ᱛᱚ, ᱦᱮᱸ ᱥᱮ? ᱛᱚ ᱤᱧ ᱡᱮᱢᱚᱱ ᱥᱟᱹᱨᱤ ᱫᱷᱚᱨᱚᱢ ᱵᱟᱧᱪᱟᱣ ᱞᱟᱹᱜᱤᱫ ᱢᱤᱱᱟᱹᱧᱟ, ᱚᱱᱠᱟ ᱟᱯᱮ ᱦᱚᱸ ᱮᱵᱷᱮᱱ ᱛᱟᱦᱮᱱ ᱛᱟᱵᱚᱱ ᱯᱮ ᱱᱤᱡᱮᱨᱟᱜ ᱥᱟᱹᱨᱤ ᱫᱷᱚᱨᱚᱢ ᱵᱟᱧᱪᱟᱣ ᱞᱟᱹᱜᱤᱫ ᱛᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱪᱮᱫ, ᱡᱮ ᱵᱤᱫᱩ ᱪᱟᱸᱫᱟᱱ ᱡᱟᱦᱟᱸᱭ ᱵᱤᱨᱳᱫᱷᱤ ᱟᱠᱟᱫ ᱛᱟᱵᱚᱱᱟ, ᱚᱱᱟ ᱨᱮᱭᱟᱜ ᱯᱨᱚᱢᱟᱱ ᱫᱚ ᱦᱩᱭᱩᱜ ᱠᱟᱱᱟ ᱱᱚᱣᱟ, ᱱᱚᱜᱼᱚᱭ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱵᱤᱫᱩ ᱪᱟᱸᱫᱟᱱ ᱰᱨᱟᱢᱟ ᱯᱚᱛᱚᱵ᱾ ᱛᱚ ᱱᱚᱣᱟ ᱦᱩᱭᱩᱜ ᱠᱟᱱᱟ ᱵᱤᱫᱩ ᱪᱟᱸᱫᱟᱱ, ᱵᱤᱫᱩ ᱟᱨ ᱪᱟᱸᱫᱟᱱ, ᱱᱩᱠᱤᱱ ᱫᱚ ᱦᱤᱨᱳ ᱦᱤᱨᱳᱭᱤᱱ ᱠᱟᱱᱟ ᱠᱤᱱ᱾ ᱛᱚ ᱱᱩᱠᱤᱱ ᱦᱤᱨᱳ ᱦᱤᱨᱳᱭᱤᱱ ᱫᱚ ᱪᱤᱠᱟᱹ ᱨᱮ ᱵᱚᱸᱜᱟ ᱠᱤᱱ ᱦᱩᱭ ᱫᱟᱲᱮᱭᱟᱜᱼᱟ ᱠᱤᱱ? ᱟᱨ ᱱᱩᱠᱤᱱᱟᱜ ᱫᱚ ᱵᱚᱸᱜᱟ ᱵᱟᱠᱷᱮᱬ ᱫᱚ ᱚᱠᱟᱨᱮ ᱛᱟᱹᱠᱤᱱ? ᱱᱩᱠᱤᱱᱟᱜ ᱠᱷᱚᱸᱰ ᱚᱠᱟᱨᱮ ᱛᱟᱹᱠᱤᱱ? ᱱᱚᱣᱟ ᱠᱩᱠᱞᱤ ᱛᱮᱞᱟ ᱤᱢᱟᱹᱧ ᱛᱟᱵᱚᱱ ᱯᱮ᱾ ᱟᱪᱪᱷᱟ, ᱟᱯᱮ ᱡᱟᱦᱟᱸ ᱦᱤᱛᱟᱹᱞ ᱯᱮ ᱧᱮᱞ ᱟᱠᱟᱫ ᱛᱟᱵᱚᱱᱟ, ᱱᱚᱣᱟ ᱫᱚ ᱰᱩᱯᱞᱤᱠᱮᱴ ᱦᱤᱛᱟᱹᱞ ᱯᱮ ᱧᱮᱞ ᱟᱠᱟᱫ ᱛᱟᱵᱚᱱᱟ᱾ ᱱᱚᱣᱟ ᱨᱮ ᱥᱟᱨᱱᱟ ᱫᱷᱚᱨᱚᱢ ᱚᱞ ᱠᱟᱛᱷᱟ ᱢᱮᱱᱟᱜᱼᱟ ᱱᱚᱣᱟ ᱨᱮ, ᱦᱮᱸ ᱥᱮ? ᱠᱤᱱᱛᱩ ᱚᱱᱟ ᱠᱷᱚᱡ ᱟᱥᱚᱞ ᱢᱟᱨᱮᱭᱟᱜ ᱦᱤᱛᱟᱹᱞ ᱫᱚ ᱠᱟᱱᱟ ᱱᱚᱣᱟᱴᱟᱜ᱾ ᱱᱚᱜᱼᱚ ᱱᱟ ᱯᱟᱸᱡᱟᱭ ᱛᱟᱵᱚᱱ ᱯᱮ, ᱱᱚᱜᱼᱚ ᱱᱟ ᱥᱟᱨᱱᱟ ᱫᱷᱚᱨᱚᱢ ᱠᱟᱛᱷᱟ ᱚᱞ ᱵᱟᱹᱱᱩᱜᱼᱟ᱾ ᱱᱚᱜᱼᱚ ᱱᱟ ᱠᱚ ᱮᱰᱤᱴᱤᱝ ᱠᱟᱛᱮᱫ ᱱᱚᱜᱼᱚ ᱱᱟ ᱵᱳᱭ ᱠᱚ ᱵᱮᱱᱟᱣ ᱟᱠᱟᱫ ᱛᱟᱵᱚᱱᱟ ᱠᱚ᱾ ᱱᱚᱜᱼᱚ ᱱᱟ ᱠᱚ ᱵᱮᱱᱟᱣ ᱠᱟᱛᱮ, ᱮᱰᱤᱴᱤᱝ ᱠᱟᱛᱮᱫ ᱱᱚᱜᱼᱚ ᱱᱟ ᱯᱮ ᱠᱷᱮᱭᱟᱞ ᱛᱟᱵᱚᱱᱟ ᱡᱮ ᱥᱟᱹᱨᱤ ᱡᱤᱱᱤᱥ ᱯᱟᱸᱡᱟᱭ ᱛᱟᱵᱚᱱ ᱯᱮ ᱟᱨ ᱥᱟᱹᱨᱤ ᱨᱮᱜᱮ ᱛᱟᱦᱮᱱ ᱛᱟᱵᱚᱱ, ᱥᱟᱹᱨᱤ ᱫᱷᱚᱨᱚᱢ ᱨᱮ ᱛᱟᱦᱮᱱ ᱛᱟᱵᱚᱱ ᱯᱮ ᱟᱨ ᱥᱟᱹᱨᱤ ᱨᱚᱲ ᱛᱟᱵᱚᱱ ᱯᱮ, ᱥᱟᱹᱨᱤ ᱡᱤᱱᱤᱥ ᱯᱟᱸᱡᱟᱭ ᱛᱟᱵᱚᱱ ᱯᱮ ᱟᱨ ᱥᱟᱹᱨᱤ ᱨᱮᱜᱮ ᱛᱟᱦᱮᱱ ᱛᱟᱵᱚᱱ ᱯᱮ᱾ ᱱᱤᱭᱟᱹ ᱜᱮ ᱤᱧ ᱟᱯᱮ ᱴᱷᱮᱱ ᱱᱮᱦᱚᱨ᱾ ᱛᱚ ᱡᱟᱭᱦᱳᱠ, ᱜᱚᱢᱠᱮ, ᱠᱟᱹᱴᱤᱡ ᱠᱩᱞᱤ ᱱᱚᱣᱟᱧ ᱫᱚᱦᱚᱭᱟ, ᱦᱚᱸᱜᱼᱚᱭ ᱡᱮ ᱵᱤᱫᱩ ᱪᱟᱸᱫᱟᱱ ᱵᱚᱸᱜᱟ ᱵᱩᱨᱩ ᱩᱱᱫᱤᱱ ᱠᱷᱚᱡ ᱠᱚ ᱯᱩᱡᱟᱹ ᱯᱟᱥᱟᱣ ᱟᱹᱠᱤᱱ ᱠᱟᱱᱟ, ᱩᱱᱫᱤᱱ ᱠᱷᱚᱡ ᱥᱟᱶᱛᱟ ᱨᱮᱱ ᱦᱚᱲ ᱟᱹᱰᱤ ᱩᱛᱟᱹᱨ ᱦᱚᱲ ᱠᱚ ᱫᱩᱞᱟᱹᱲ ᱟᱠᱟᱫ ᱠᱤᱱᱟᱹ, ᱟᱯᱱᱟᱨ ᱟᱠᱟᱫ ᱠᱤᱱᱟᱹ, ᱢᱮᱱᱠᱷᱟᱱ ᱟᱢᱮᱢ ᱵᱤᱨᱳᱫᱷᱮᱜᱼᱟ᱾ ᱛᱚ ᱫᱤᱥᱚᱢ ᱨᱮᱱ ᱦᱚᱲ, ᱥᱟᱶᱛᱟ ᱨᱮᱱ ᱦᱚᱲ ᱟᱵᱮᱱ ᱥᱮ ᱟᱢ ᱡᱟᱦᱟᱱᱟᱜ ᱠᱚ ᱢᱮᱛᱟᱢᱟ, ᱟᱢ ᱪᱮᱛᱟᱱ ᱨᱮ ᱮᱜᱮᱱᱥᱴ ᱡᱟᱦᱟᱱᱟᱜ ᱦᱩᱭ ᱫᱟᱲᱮᱭᱟᱜᱼᱟ, ᱱᱚᱝᱠᱟ ᱵᱚᱛᱚᱨ ᱵᱟᱹᱱᱩᱜᱼᱟ ᱡᱮ ᱱᱚᱣᱟᱢ ᱵᱤᱨᱳᱫᱷᱮᱜᱼᱟ? ᱦᱮᱸ, ᱤᱧᱟᱹᱜ ᱵᱚᱛᱚᱨ ᱵᱟᱹᱱᱩᱜ ᱛᱤᱧᱟᱹ, ᱤᱧ ᱫᱚ ᱯᱨᱚᱢᱟᱱ ᱢᱮᱱᱟᱜᱼᱟ ᱤᱧ ᱴᱷᱮᱡ᱾ ᱱᱚᱜᱼᱚᱭ ᱡᱮ ᱩᱫᱩᱜ ᱠᱮᱫᱼᱟ ᱫᱚ ᱱᱚᱣᱟ ᱵᱤᱫᱩ ᱪᱟᱸᱫᱟᱱ ᱵᱳᱭ, ᱱᱚᱜᱼᱚᱭ ᱧᱮᱞ ᱛᱟᱵᱚᱱ ᱯᱮ, ᱯᱚᱛᱚᱵ ᱧᱮᱞ ᱯᱮ, ᱱᱚᱣᱟ ᱰᱟᱭᱨᱮᱠᱴ ᱱᱚᱜᱼᱚᱭ ᱧᱮᱞ ᱛᱟᱵᱚᱱ ᱯᱮ, ᱧᱮᱞ ᱛᱟᱵᱚᱱ ᱯᱮ, ᱱᱚᱣᱟ ᱵᱤᱫᱩ ᱪᱟᱸᱫᱟᱱ ᱰᱨᱟᱢᱟ ᱠᱟᱱᱟ ᱱᱚᱣᱟ᱾ ᱟᱨ ᱱᱩᱠᱤᱱᱟᱜ ᱠᱷᱚᱸᱰ ᱚᱠᱟ ᱨᱮ ᱛᱟᱹᱠᱤᱱ, ᱱᱩᱠᱤᱱᱟᱜ ᱵᱚᱸᱜᱟ ᱵᱩᱨᱩ ᱵᱟᱸᱠᱷᱮᱲ ᱚᱠᱟ ᱨᱮ ᱛᱟᱹᱠᱤᱱ, ᱱᱚᱣᱟ ᱢᱟᱥᱮ ᱯᱟᱸᱡᱟᱭ ᱛᱟᱵᱚᱱ ᱯᱮ᱾ ᱱᱩᱠᱤᱱᱟᱜ ᱢᱮᱱᱟᱜ ᱛᱟᱹᱠᱤᱱᱟ ᱠᱤ? ᱵᱟᱹᱱᱩᱜ ᱠᱷᱟᱱ ᱫᱚ ᱛᱟᱦᱚᱞᱮ ᱵᱤᱫᱩ ᱪᱟᱸᱫᱟᱱ ᱯᱩᱡᱟᱹ ᱜᱮ ᱵᱚᱱᱫᱚᱭ ᱯᱮ᱾ ᱱᱤᱭᱟᱹ ᱴᱩᱠᱩᱧ ᱱᱮᱦᱚᱨ ᱟᱯᱮ ᱠᱟᱱᱟ᱾ ᱟᱵᱚᱨᱮᱱ ᱱᱤᱡᱮᱨᱮᱱ ᱜᱚᱜᱚ ᱵᱟᱵᱟ ᱟᱵᱚᱱ ᱡᱚᱢ ᱵᱟᱵᱚᱱ ᱮᱢ ᱫᱟᱲᱮᱭᱟᱠᱤᱱ ᱠᱟᱱᱟ, ᱟᱨᱦᱚᱸ ᱮᱴᱟᱜ ᱜᱚᱜᱚ ᱵᱟᱵᱟ ᱵᱚᱱ ᱟᱹᱜᱩ ᱠᱚᱣᱟ, ᱦᱮᱸ ᱥᱮ? ᱟᱪᱪᱷᱟ, ᱟᱢ ᱨᱟᱢᱞᱟᱞ ᱵᱟᱹᱵᱩ, ᱱᱩᱱᱟᱹᱜ ᱜᱟᱱ ᱯᱨᱚᱢᱟᱱ ᱞᱮ ᱮᱢᱟᱢ ᱠᱟᱱᱟ, ᱟᱢ ᱪᱮᱫ ᱞᱮᱠᱟᱢ ᱵᱩᱡᱷᱟᱹᱣ ᱮᱫᱟ? ᱱᱚᱜᱼᱚᱭ ᱧᱮᱞ ᱢᱮ, ᱱᱚᱣᱟ ᱫᱚ ᱦᱩᱭᱩᱜ ᱠᱟᱱᱟ ᱦᱤᱛᱟᱹᱞ, ᱱᱚᱣᱟ ᱦᱤᱛᱟᱹᱞ ᱞᱮ ᱮᱢᱟᱢ ᱠᱟᱱᱟ ᱛᱮᱦᱮᱧ, ᱱᱚᱣᱟ ᱧᱮᱞ ᱢᱮ, ᱦᱮᱸ ᱥᱮ? ᱟᱨ ᱱᱚᱜᱼᱚᱭ ᱵᱤᱫᱩ ᱪᱟᱸᱫᱟᱱ ᱨᱮᱭᱟᱜ ᱱᱚᱣᱟ ᱯᱨᱚᱢᱟᱱ ᱞᱮ ᱮᱢᱟᱢ ᱠᱟᱱᱟ, ᱱᱚᱣᱟ ᱟᱢ ᱞᱮ ᱩᱯᱚᱦᱟᱨ ᱞᱮ ᱮᱢᱟᱢ ᱠᱟᱱᱟ, ᱱᱚᱣᱟ ᱠᱚ ᱯᱟᱲᱦᱟᱣ ᱢᱮ᱾ ᱟᱨᱚ ᱠᱤᱪᱷᱩ ᱯᱨᱚᱢᱟᱱ ᱞᱮ ᱮᱢᱟᱢ ᱠᱟᱱᱟ, ᱱᱩᱱᱟᱹᱜ ᱯᱨᱚᱢᱟᱱ ᱞᱮ ᱮᱢᱟᱢ ᱠᱟᱱᱟ, ᱮᱱᱛᱮ ᱨᱮᱦᱚᱸ ᱟᱢ ᱥᱟᱨᱱᱟ ᱫᱷᱚᱨᱚᱢᱮᱢ ᱞᱟᱹᱭ ᱛᱟᱵᱚᱱᱟ? ᱛᱚ ᱤᱧ ᱥᱟᱱᱟᱢ ᱫᱤᱥᱚᱢ ᱦᱚᱲ ᱴᱷᱮᱱ ᱱᱚᱣᱟ ᱜᱤᱧ ᱞᱟᱹᱭᱟ, ᱤᱧ ᱫᱚ ᱦᱟᱸᱜ ᱢᱤᱰᱤᱭᱟ ᱠᱟᱱ ᱛᱟᱵᱚᱱᱟᱹᱧ, ᱡᱟᱦᱟᱸ ᱫᱚ ᱫᱤᱥᱚᱢ ᱨᱮᱱᱟᱜ ᱥᱟᱶᱛᱟ ᱨᱮᱱᱟᱜ ᱵᱩᱜᱤᱭᱟᱜ ᱵᱟᱹᱲᱤᱡᱟᱜ, ᱱᱟᱯᱟᱭᱟᱜ ᱵᱮᱥᱟᱜ, ᱥᱟᱭᱜᱟᱫᱟᱜ ᱪᱤᱠᱟᱹᱲᱟᱜ, ᱱᱚᱣᱟ ᱠᱚᱜᱮᱧ ᱥᱟᱵ ᱥᱟᱢᱴᱟᱣᱟ ᱫᱤᱥᱚᱢ ᱦᱚᱲ ᱛᱟᱞᱟᱨᱮ᱾ ᱡᱟᱦᱟᱸ ᱫᱚ ᱥᱤᱞᱯᱤᱧ ᱠᱚᱪᱟᱨᱮ ᱢᱮᱱᱟᱜᱼᱟ, ᱚᱱᱟᱧ ᱚᱨ ᱟᱹᱜᱩᱭ ᱛᱟᱵᱚᱱᱟ ᱟᱵᱚᱣᱟᱜ ᱛᱟᱞᱟ ᱨᱟᱪᱟᱨᱮ᱾ ᱢᱮᱱᱠᱷᱟᱱ ᱤᱧ ᱫᱚ ᱦᱟᱸᱜ ᱡᱟᱦᱟᱸᱭ ᱢᱚᱦᱟᱫᱮᱵ ᱢᱟᱱᱰᱤ, ᱡᱟᱦᱟᱸᱭ ᱱᱚᱣᱟᱭ ᱥᱚᱫᱚᱨ ᱟᱹᱫᱤᱧ, ᱱᱚᱣᱟ ᱦᱚᱸᱧ ᱛᱩᱱᱠᱷᱤ ᱛᱚᱞᱟᱥᱟ, ᱥᱟᱶᱛᱮ ᱟᱨᱚ ᱡᱩᱫᱤ ᱜᱚᱢᱠᱮ ᱠᱚ ᱱᱚᱝᱠᱟᱱᱟᱜ ᱠᱚ ᱩᱫᱩᱜᱟ, ᱚᱱᱟ ᱦᱚᱸᱧ ᱛᱩᱱᱠᱷᱤ ᱛᱚᱞᱟᱥᱟ᱾ ᱢᱮᱱᱠᱷᱟᱱ ᱡᱟᱦᱟᱸᱭ ᱜᱩᱨᱩ ᱠᱟᱱᱟ ᱠᱚ, ᱜᱩᱨᱩ ᱥᱤᱠᱷᱱᱟᱹᱛ ᱜᱩᱨᱩ ᱡᱟᱦᱟᱸᱭ ᱠᱟᱱᱟ ᱠᱚ, ᱩᱱᱠᱩ ᱜᱮ ᱦᱟᱸᱜ ᱠᱚ ᱥᱚᱜ ᱥᱮᱴᱮᱡ ᱛᱟᱵᱚᱱᱟ᱾ ᱟᱥᱚᱞ ᱫᱚ ᱪᱮᱫ ᱠᱟᱱᱟ, ᱤᱧ ᱫᱚ ᱥᱩᱫᱷᱩ ᱠᱟᱛᱷᱟᱧ ᱫᱚᱦᱚ ᱤᱫᱤ ᱛᱟᱵᱚᱱᱟ, ᱠᱟᱛᱷᱟᱧ ᱥᱚᱫᱚᱨ ᱛᱟᱵᱚᱱᱟ, ᱱᱚᱣᱟ ᱜᱮ ᱤᱧᱟᱹᱜ ᱠᱟᱹᱢᱤ ᱫᱚ᱾ ᱟᱞᱮ ᱥᱟᱹᱨᱤ ᱫᱷᱚᱨᱚᱢ ᱦᱚᱲ ᱱᱩᱱᱟᱹᱜ ᱯᱨᱚᱢᱟᱱ ᱞᱮ ᱮᱢᱟᱫ ᱢᱮᱭᱟ, ᱟᱨ ᱥᱟᱨᱱᱟ ᱫᱷᱚᱨᱚᱢ ᱱᱩᱱᱟᱹᱜ ᱯᱨᱚᱢᱟᱱ ᱠᱚ ᱮᱢ ᱠᱟᱫ ᱢᱮᱭᱟ ᱡᱮ ᱚᱠᱟᱴᱟᱜ ᱥᱟᱨᱱᱟ ᱮᱦᱚᱵ ᱠᱟᱱᱟ ᱢᱮᱱᱛᱮ? ᱦᱳᱭ, ᱟᱫᱚ ᱱᱚᱣᱟ ᱦᱟᱸᱜ ᱤᱧ ᱥᱟᱨᱱᱟ ᱫᱷᱚᱨᱚᱢ ᱴᱷᱮᱱ ᱦᱚᱧ ᱠᱷᱚᱡᱚᱜᱼᱟ ᱡᱮ ᱟᱯᱮ ᱴᱷᱮᱡ ᱥᱮ ᱥᱟᱨᱱᱟ ᱫᱷᱚᱨᱚᱢ ᱴᱷᱮᱡ ᱪᱮᱫ ᱯᱨᱚᱢᱟᱱ ᱢᱮᱱᱟᱜᱼᱟ ᱢᱮᱱᱛᱮ, ᱪᱮᱫᱟᱜ ᱵᱤᱫᱩ ᱪᱟᱸᱫᱟᱱ ᱫᱚ ᱥᱟᱹᱨᱤᱜᱮ ᱟᱵᱚ ᱵᱚᱸᱜᱟ ᱠᱟᱱᱟ ᱠᱤᱱ ᱟᱨ ᱵᱤᱫᱩ ᱪᱟᱸᱫᱟᱱ ᱪᱮᱫᱟᱜ ᱵᱚᱱ ᱢᱟᱱᱟᱣ ᱠᱤᱱᱟ, ᱱᱚᱣᱟ ᱦᱚᱸ ᱥᱟᱨᱱᱟ ᱫᱷᱚᱨᱚᱢ ᱴᱷᱮᱡ ᱤᱧ ᱯᱨᱚᱢᱟᱱᱤᱧ ᱠᱷᱚᱡᱚᱜᱼᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱢᱚ ᱦᱩᱭᱩᱜ ᱠᱟᱱᱟ 1905 ᱥᱟᱞ ᱨᱮ᱾ ᱚᱱᱟ ᱞᱟᱦᱟ ᱨᱮ ᱠᱤ ᱥᱟᱨᱱᱟ ᱫᱷᱚᱨᱚᱢ ᱛᱟᱦᱮᱸ ᱠᱟᱱᱟ ᱠᱤ? ᱱᱚᱣᱟ ᱠᱟᱛᱷᱟ ᱠᱩᱞᱤ ᱠᱚᱢ ᱫᱤᱥᱚᱢ ᱦᱚᱲ ᱥᱟᱨᱱᱟ ᱫᱷᱚᱨᱚᱢ ᱨᱮᱱ᱾ ᱟᱵᱚᱣᱟᱜ ᱥᱟᱹᱨᱤ ᱫᱷᱚᱨᱚᱢ ᱤᱝᱨᱮᱡᱽ ᱠᱚ ᱞᱮᱠᱷᱟ ᱦᱚᱴᱚ ᱠᱟᱜ, 1871 ᱥᱟᱞ ᱨᱮᱠᱚ ᱞᱮᱠᱷᱟ ᱦᱚᱴᱚ ᱠᱟᱜ ᱵᱚᱱᱟ ᱠᱚ᱾ ᱟᱨ ᱯᱚᱱᱰᱤᱛ ᱨᱚᱜᱷᱩᱱᱟᱛᱷ ᱢᱩᱨᱢᱩ ᱦᱩᱭᱩᱜ ᱠᱟᱱᱟ 1905 ᱥᱟᱞ ᱨᱮ ᱡᱚᱱᱢᱚ ᱛᱟᱭ᱾ ᱛᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱢᱚ ᱢᱟᱲᱟᱝ ᱠᱷᱚᱱ ᱥᱟᱹᱨᱤ ᱫᱷᱚᱨᱚᱢ ᱠᱚ ᱞᱮᱠᱷᱟ ᱟᱹᱜᱩ ᱟᱠᱟᱫ ᱛᱟᱵᱚᱱᱟ᱾ ᱚᱱᱟ ᱥᱟᱹᱨᱤ ᱫᱷᱚᱨᱚᱢ ᱪᱤᱠᱟᱹᱛᱮ ᱮᱲᱮ ᱫᱷᱚᱨᱚᱢᱚᱜᱼᱟ ᱱᱤᱛᱚᱜ? ᱟᱨ ᱚᱠᱟ ᱠᱷᱚᱱ ᱥᱟᱨᱱᱟ ᱫᱷᱚᱨᱚᱢ ᱦᱮᱡ ᱮᱱᱟ? ᱟᱨ ᱥᱟᱨᱱᱟ ᱫᱷᱚᱨᱚᱢ ᱨᱮ ᱜᱩᱨᱩ ᱚᱠᱚᱭ ᱠᱟᱱ ᱛᱟᱠᱚᱣᱟᱭ? ᱥᱟᱱᱛᱟᱲ ᱜᱩᱨᱩ ᱠᱟᱱ ᱛᱟᱠᱚᱣᱟᱭ ᱥᱮ ᱢᱩᱰᱟᱹ ᱜᱩᱨᱩ ᱠᱟᱱ ᱛᱟᱠᱚᱣᱟᱭ? ᱟᱪᱪᱷᱟ, ᱡᱟᱭᱦᱳᱠ, ᱟᱹᱰᱤ ᱟᱭᱢᱟ ᱥᱟᱨᱦᱟᱣ᱾ ᱛᱚ ᱢᱩᱪᱟᱹᱫ ᱨᱮ ᱱᱚᱣᱟ ᱜᱮ ᱠᱩᱠᱞᱤᱧ ᱫᱚᱦᱚᱭᱟ, ᱢᱩᱪᱟᱹᱫ ᱨᱮ ᱠᱟᱹᱴᱤᱡ ᱠᱩᱠᱞᱤᱧ ᱫᱚᱦᱚᱭᱟ ᱱᱚᱣᱟ ᱜᱮ, ᱱᱤᱛᱚᱜ ᱦᱟᱸᱜ ᱟᱵᱚ ᱥᱚᱨᱠᱟᱨ ᱴᱷᱮᱱ ᱥᱟᱱᱟᱢ ᱦᱚᱲ ᱜᱮ ᱫᱟᱹᱵᱤ ᱵᱚᱱ ᱠᱩᱞᱮᱜᱼᱟ, ᱟᱫᱚᱢ ᱴᱷᱮᱡ ᱫᱚ ᱪᱟᱞᱟᱜ ᱠᱟᱱᱟ ᱟᱹᱫᱤᱵᱟᱹᱥᱤ ᱧᱩᱛᱩᱢ ᱛᱮ, ᱟᱫᱚᱢ ᱴᱷᱮᱡ ᱫᱚ ᱪᱟᱞᱟᱜ ᱠᱟᱱᱟ ᱥᱟᱨᱱᱟ ᱧᱩᱛᱩᱢ ᱛᱮ, ᱟᱫᱚᱢ ᱴᱷᱮᱡ ᱫᱚ ᱪᱟᱞᱟᱜ ᱠᱟᱱᱟ ᱥᱟᱹᱨᱤ ᱧᱩᱛᱩᱢ ᱛᱮ᱾ ᱛᱚ ᱡᱩᱫᱤ ᱟᱵᱚ ᱥᱚᱨᱠᱟᱨ ᱡᱩᱫᱤ ᱢᱤᱫᱴᱮᱡ ᱜᱮ ᱫᱷᱚᱨᱚᱢᱮ ᱮᱢᱟ ᱵᱚᱱᱟ, ᱢᱤᱫᱴᱮᱡ ᱜᱮ, ᱡᱩᱫᱤ ᱦᱚᱭᱛᱳ ᱥᱟᱹᱨᱤ ᱮᱢᱟᱜ ᱵᱚᱱᱟ, ᱥᱟᱱᱟᱢ ᱦᱚᱲ ᱥᱟᱹᱨᱤ ᱵᱚᱱ ᱢᱟᱱᱟᱣ ᱵᱟᱛᱟᱣ ᱫᱟᱲᱮᱭᱟᱜᱼᱟ? ᱡᱩᱫᱤ ᱥᱟᱨᱱᱟ ᱮᱢᱟᱜ ᱵᱚᱱᱟ, ᱥᱟᱱᱟᱢ ᱦᱚᱲ ᱥᱟᱨᱱᱟ ᱵᱚᱱ ᱢᱟᱱᱟᱣ ᱵᱟᱛᱟᱣ ᱫᱟᱲᱮᱭᱟᱜᱼᱟ? ᱥᱮ ᱥᱟᱱᱟᱢ ᱡᱟᱦᱟᱱᱟᱜ ᱜᱮ ᱢᱤᱫᱴᱮᱱ ᱫᱷᱚᱨᱚᱢ ᱡᱩᱫᱤ ᱮᱢᱟ ᱵᱚᱱᱟ, ᱚᱱᱟ ᱥᱟᱹᱨᱤ ᱡᱩᱫᱤ ᱵᱟᱝ ᱦᱩᱭᱮᱱᱟ, ᱛᱟᱦᱚᱞᱮ ᱚᱱᱟ ᱡᱟᱦᱟᱸᱭ ᱥᱟᱹᱨᱤ ᱫᱷᱚᱨᱚᱢ ᱱᱤᱛᱚᱜ ᱵᱚᱱ ᱢᱟᱱᱟᱣᱮᱫᱼᱟ ᱥᱮ ᱢᱟᱱᱟᱣᱮᱫᱼᱟ ᱠᱚ, ᱥᱮ ᱟᱵᱮᱱ ᱦᱚᱸᱵᱮᱱ ᱢᱟᱱᱟᱣᱮᱫᱼᱟ ᱥᱮ ᱟᱢ ᱦᱚᱸᱢ ᱢᱟᱱᱟᱣᱮᱫᱼᱟ, ᱡᱩᱫᱤ ᱮᱴᱟᱜ ᱫᱷᱚᱨᱚᱢ ᱧᱩᱛᱩᱢ ᱛᱮ ᱮᱢᱟᱜᱼᱟ, ᱛᱟᱦᱚᱞᱮ ᱱᱚᱣᱟ ᱵᱚᱱ ᱢᱟᱱᱟᱣᱟ ᱥᱮ ᱵᱟᱝ? ᱥᱟᱱᱛᱟᱲᱟᱜ ᱯᱟᱹᱨᱥᱤ ᱯᱟᱥ ᱟᱠᱟᱱᱟ, ᱥᱟᱶᱛᱟᱞᱤ ᱵᱷᱟᱥᱟ ᱯᱟᱥ ᱟᱠᱟᱱᱟ, ᱟᱨ ᱥᱟᱱᱛᱟᱲᱟᱜ ᱥᱟᱹᱨᱤ ᱫᱷᱚᱨᱚᱢ ᱜᱮ ᱯᱟᱥᱚᱜᱼᱟ᱾ ᱱᱚᱰᱮ ᱫᱚ ᱢᱩᱰᱟᱹ ᱠᱚᱣᱟᱜ ᱫᱷᱚᱨᱚᱢ ᱫᱚ ᱢᱩᱰᱟᱹ ᱞᱮᱠᱟᱛᱮ ᱯᱟᱥᱚᱜᱼᱟ᱾ ᱢᱩᱰᱟᱹ, ᱞᱟᱲᱠᱟ, ᱚᱱᱟ ᱠᱷᱟᱲᱭᱟ, ᱱᱩᱠᱩ ᱠᱚᱣᱟᱜ ᱥᱟᱨᱱᱟ ᱫᱷᱚᱨᱚᱢ ᱯᱟᱥᱚᱜᱼᱟ᱾ ᱥᱟᱱᱛᱟᱲ ᱫᱚ ᱚᱸᱰᱮ ᱫᱚ ᱵᱟᱭ ᱵᱚᱞᱚ ᱫᱟᱲᱮᱭᱟᱜᱼᱟ᱾ ᱟᱨ ᱡᱩᱫᱤ ᱵᱚᱞᱚᱜᱼᱟᱭ, ᱢᱤᱫ ᱫᱤᱱ ᱦᱤᱞᱳᱜ ᱠᱳᱨᱴ ᱨᱮ ᱥᱮ ᱠᱟᱹᱪᱷᱟᱹᱨᱤ ᱨᱮ ᱥᱮ ᱤᱥᱠᱩᱞ ᱨᱮ ᱡᱚᱠᱷᱚᱱ ᱫᱷᱚᱨᱚᱢ ᱠᱚ ᱚᱞ ᱦᱚᱪᱚ ᱠᱚᱣᱟ, ᱟᱨ ᱡᱚᱠᱷᱚᱱ ᱴᱟᱭᱴᱮᱞ ᱠᱚ ᱧᱮᱞ ᱛᱟᱠᱚᱣᱟ ᱢᱩᱨᱢᱩ, ᱴᱩᱰᱩ, ᱩᱱ ᱠᱷᱟᱡ ᱠᱚ ᱵᱟᱪᱷᱟᱣ ᱦᱚᱴᱚ ᱠᱟᱜᱼᱟ, ᱟᱢ ᱥᱟᱹᱨᱤ ᱫᱷᱚᱨᱚᱢ ᱜᱟᱛᱟᱠ ᱨᱮᱱ ᱦᱚᱲ ᱠᱟᱱᱟᱢ, ᱥᱟᱨᱱᱟ ᱫᱷᱚᱨᱚᱢ ᱨᱮ ᱪᱤᱠᱟᱹᱛᱮᱢ ᱵᱚᱞᱚᱭᱮᱱᱟ? ᱩᱱᱠᱩ ᱟᱠᱚᱣᱟᱜ ᱢᱟᱱᱮ ᱠᱷᱮᱭᱟᱞ ᱦᱤᱡᱩᱜ ᱛᱟᱠᱚᱣᱟ ᱡᱮ ᱟᱠᱚ ᱪᱮᱫ ᱠᱚ ᱵᱷᱩᱞ ᱟᱠᱟᱫᱟ ᱢᱮᱱᱛᱮ᱾ ᱟᱪᱪᱷᱟ᱾ ᱦᱮᱸ ᱥᱮ? ᱤᱥᱠᱩᱞ ᱨᱮ, ᱠᱚᱞᱮᱡᱽ ᱨᱮ ᱡᱚᱠᱷᱚᱱ ᱠᱚ ᱟᱠᱚ ᱢᱩᱨᱢᱩ, ᱴᱩᱰᱩ, ᱢᱟᱱᱰᱤ, ᱠᱤᱥᱠᱩ, ᱪᱚᱬᱮ, ᱵᱤᱪᱷᱩ ᱡᱚᱛᱚ ᱠᱚ ᱚᱞᱚᱜ ᱟᱠᱚ, ᱩᱱ ᱠᱚ ᱯᱟᱸᱡᱟ ᱧᱟᱢ ᱛᱟᱠᱚᱣᱟ ᱡᱮ ᱱᱩᱠᱩ ᱫᱚ ᱥᱟᱹᱨᱤ ᱫᱷᱚᱨᱚᱢ ᱜᱟᱛᱟᱠ ᱠᱟᱱᱟ ᱠᱚ, ᱥᱟᱨᱱᱟ ᱫᱷᱚᱨᱚᱢ ᱨᱮ ᱪᱤᱠᱟᱹᱛᱮ ᱠᱚ ᱦᱩᱭᱩᱜᱼᱟ? ᱩᱱ ᱫᱚ ᱟᱠᱚ ᱡᱚᱛᱚ ᱠᱚ ᱠᱮᱱᱥᱮᱞ ᱛᱟᱠᱚᱣᱟ ᱠᱚ ᱡᱮ ᱟᱢ ᱫᱚ ᱥᱟᱱᱛᱟᱲ ᱠᱟᱱᱟᱢ, ᱥᱟᱹᱨᱤ ᱫᱷᱚᱨᱚᱢ ᱦᱚᱲ ᱠᱟᱱᱟᱢ, ᱥᱟᱨᱱᱟ ᱫᱷᱚᱨᱚᱢ ᱪᱤᱠᱟᱹᱛᱮᱢ ᱚᱞᱚᱜ ᱠᱟᱱᱟ? ᱟᱪᱪᱷᱟ, ᱱᱤᱛᱚᱜ ᱥᱟᱱᱟᱢ ᱫᱤᱥᱚᱢ ᱦᱚᱲ ᱵᱚᱱ ᱧᱮᱞ ᱥᱟᱹᱛ ᱠᱮᱜᱼᱟ, ᱡᱟᱦᱟᱸᱭ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱵᱮᱱᱟᱣ ᱪᱤᱠᱤ, ᱚᱞ ᱪᱤᱠᱤ, ᱡᱟᱦᱟᱸᱭ ᱱᱤᱛᱚᱜ ᱠᱚ ᱯᱟᱲᱦᱟᱜ ᱠᱟᱱᱟ ᱵᱚᱱ ᱥᱮᱵᱚᱱ ᱥᱮᱪᱮᱫᱚᱜ ᱠᱟᱱ, ᱩᱱᱤ ᱨᱮᱱ ᱜᱮ ᱡᱟᱦᱟᱸᱭ ᱵᱮᱱᱟᱣ ᱵᱚᱸᱜᱟ, ᱡᱟᱦᱟᱸᱭ ᱫᱚ ᱵᱤᱫᱩ ᱪᱟᱸᱫᱟᱱ, ᱡᱟᱦᱟᱸ ᱫᱚ ᱜᱚᱢᱠᱮ ᱞᱟᱹᱭ ᱠᱮᱜᱼᱟ ᱡᱮ ᱱᱩᱠᱤᱱ ᱫᱚ ᱥᱩᱫᱷᱩ ᱰᱨᱟᱢᱟ ᱨᱮᱜᱮ ᱢᱮᱱᱟᱜ ᱠᱤᱱᱟ ᱦᱤᱨᱳ ᱦᱤᱨᱳᱭᱤᱱ ᱨᱩᱯ ᱛᱮ᱾ ᱚᱱᱟ ᱯᱨᱚᱢᱟᱱᱤᱧ ᱩᱫᱩᱜ ᱟᱯᱮ ᱠᱟᱱᱟ, ᱱᱚᱜᱼᱚᱭ ᱯᱨᱚᱢᱟᱱᱤᱧ ᱩᱫᱩᱜ ᱟᱯᱮ ᱠᱟᱱᱟ, ᱧᱮᱞ ᱛᱟᱵᱚᱱ ᱯᱮ᱾ ᱵᱤᱫᱩ ᱪᱟᱸᱫᱟᱱ ᱰᱨᱟᱢᱟ ᱧᱮᱞ ᱴᱷᱤᱠ ᱯᱮ, ᱱᱚᱣᱟ ᱟᱨᱚ ᱵᱳᱭ ᱯᱚᱛᱚᱵ ᱫᱚᱠᱟᱱ ᱠᱚᱨᱮ ᱦᱟᱛᱟᱣ ᱛᱟᱵᱚᱱ ᱯᱮ ᱟᱨ ᱯᱟᱲᱦᱟᱣ ᱛᱟᱵᱚᱱ ᱯᱮ ᱵᱷᱟᱜᱮ ᱴᱷᱤᱠ᱾ ᱢᱟᱨᱮᱭᱟᱜ ᱯᱟᱸᱡᱟ ᱧᱟᱢ ᱛᱟᱵᱚᱱ ᱯᱮ᱾ ᱱᱚᱣᱟ ᱡᱮᱢᱚᱱ ᱢᱟᱨᱮᱭᱟᱜ ᱦᱤᱛᱟᱹᱞ ᱠᱟᱱᱟ, ᱱᱚᱝᱠᱟ ᱜᱮ ᱢᱟᱨᱮᱭᱟᱜ ᱱᱚᱣᱟ ᱯᱟᱸᱡᱟ ᱧᱟᱢ ᱛᱟᱵᱚᱱ ᱯᱮ, ᱢᱟᱨᱮ ᱦᱤᱛᱟᱹᱞ ᱟᱨ ᱢᱟᱨᱮ ᱵᱤᱫᱩ ᱪᱟᱸᱫᱟᱱ ᱰᱨᱟᱢᱟ ᱯᱟᱸᱡᱟ ᱧᱟᱢ ᱛᱟᱵᱚᱱ, ᱚᱱᱟ ᱨᱮ ᱪᱮᱫ ᱚᱞ ᱢᱮᱱᱟᱜᱼᱟ ᱧᱮᱞ ᱛᱟᱵᱚᱱ ᱯᱮ ᱵᱷᱟᱜᱮ ᱴᱷᱤᱠ᱾ ᱢᱮᱫ ᱞᱩᱛᱩᱨ ᱧᱮᱞ ᱠᱟᱛᱮ ᱯᱮ ᱧᱮᱞ᱾ ᱦᱚᱲᱟᱜ ᱵᱷᱩᱞ ᱠᱟᱛᱷᱟ, ᱵᱷᱩᱞ ᱵᱩᱡᱷᱟᱹᱣ ᱛᱮ ᱟᱞᱚᱯᱮ ᱪᱟᱞᱟᱜ ᱛᱟᱵᱚᱱᱟ᱾ ᱱᱤᱡᱮ ᱥᱟᱹᱨᱤᱭᱟᱜ ᱯᱟᱸᱡᱟᱭ ᱛᱟᱵᱚᱱ ᱯᱮ, ᱚᱠᱟᱴᱟᱜ ᱥᱟᱹᱨᱤ ᱠᱟᱱᱟ ᱢᱮᱱᱛᱮ᱾ ᱦᱚᱲ ᱢᱮᱛᱟᱫ ᱢᱮᱭᱟ, ᱦᱟᱹᱱᱤ ᱪᱟᱞᱟᱣ ᱮᱱᱟᱭ, ᱠᱩᱲᱤ ᱞᱩᱛᱩᱨ ᱨᱮ ᱜᱮᱫ ᱤᱫᱤ ᱠᱮᱫ ᱛᱟᱢᱟᱭ᱾ ᱛᱚ ᱟᱢ ᱠᱩᱲᱤᱢ ᱞᱟᱜᱟᱭᱮᱭᱟ ᱥᱮ ᱟᱢᱟᱜ ᱞᱩᱛᱩᱨᱮᱢ ᱦᱟᱹᱛᱲᱟᱹᱜ ᱛᱟᱢᱟ? ᱞᱟᱦᱟ ᱱᱤᱡᱮᱨ ᱞᱩᱛᱩᱨ ᱦᱟᱹᱛᱲᱟᱹᱜ ᱢᱮ ᱵᱚᱭᱦᱟ, ᱛᱟᱨᱯᱚᱨᱮ ᱠᱩᱲᱤᱢ ᱞᱟᱜᱟᱭᱮᱭᱟ᱾ ᱦᱚᱲ ᱫᱚ ᱟᱹᱰᱤ ᱠᱤᱪᱷᱩ ᱠᱚ ᱢᱮᱱᱟ, ᱦᱚᱲᱟᱜ ᱠᱟᱛᱷᱟ ᱫᱚ ᱟᱞᱚᱢ ᱪᱟᱞᱟᱜᱼᱟ, ᱞᱟᱦᱟ ᱱᱤᱡᱮᱨᱟᱜ ᱯᱟᱸᱡᱟᱭ ᱢᱮ, ᱥᱟᱹᱨᱤ ᱯᱟᱸᱡᱟᱭ ᱢᱮ, ᱛᱚᱵᱮ ᱥᱮ ᱜᱚᱛᱚᱢᱮᱢ ᱧᱟᱢᱟ᱾ ᱱᱚᱣᱟ ᱜᱤᱧ ᱢᱮᱱᱟ, ᱠᱤᱪᱷᱩ ᱫᱤᱱ ᱢᱟᱲᱟᱝ ᱵᱚᱱ ᱧᱮᱞ ᱠᱮᱜᱼᱟ, ᱡᱟᱦᱟᱸᱭ ᱜᱩᱨᱩ ᱜᱚᱢᱠᱮ ᱱᱩᱭ ᱢᱤᱫᱴᱮᱱ ᱪᱷᱟᱹᱛᱤᱠ ᱡᱟᱹᱛᱮ ᱚᱯᱚᱢᱟᱱ ᱞᱮᱫᱮᱭᱟ, ᱡᱟᱦᱟᱸᱭ ᱫᱚ ᱧᱮᱞᱮᱜᱼᱟ ᱵᱚᱱ, ᱡᱟᱦᱟᱸ ᱫᱚ ᱠᱷᱟᱛᱲᱟ ᱮᱞᱟᱠᱟ ᱨᱮᱭ ᱛᱟᱦᱮᱸ ᱠᱟᱱᱟ᱾ ᱟᱨ ᱱᱤᱛᱚᱜ ᱚᱱᱟ ᱡᱟᱭᱜᱟ ᱨᱮᱜᱮ ᱟᱵᱚᱨᱮᱱ ᱥᱟᱱᱛᱟᱲ ᱜᱮ ᱢᱤᱫ ᱛᱤᱨᱞᱟᱹ, ᱡᱟᱦᱟᱸᱭ ᱫᱚ ᱥᱩᱨᱢᱤᱞᱟ ᱦᱮᱢᱵᱨᱚᱢ ᱦᱟᱸᱥᱫᱟ, ᱱᱩᱭ ᱦᱚᱸ ᱚᱱᱟᱨᱮ ᱠᱚᱢᱮᱱᱴ ᱢᱮᱥᱟᱞ ᱞᱮᱜᱼᱟ ᱟᱨ ᱜᱩᱨᱩ ᱜᱚᱢᱠᱮ ᱚᱯᱚᱢᱟᱱ ᱞᱮᱠᱟᱱᱟᱜ ᱠᱟᱛᱷᱟ ᱜᱮ ᱨᱚᱲ ᱨᱟᱠᱟᱵ ᱞᱮᱜᱼᱟ, ᱡᱟᱦᱟᱸᱛᱮ ᱫᱤᱥᱚᱢ ᱦᱚᱲ ᱱᱚᱣᱟ ᱟᱹᱰᱤ ᱥᱮᱸᱜᱮᱞ ᱞᱮᱠᱟ ᱠᱚ ᱡᱩᱞ ᱞᱮᱱᱟ ᱥᱮ ᱮᱛᱠᱟ ᱥᱤᱠᱤᱲ ᱠᱚᱴᱟᱣᱟᱜ ᱞᱮᱠᱟ ᱵᱚᱱ ᱵᱩᱡᱽ ᱞᱮᱜᱼᱟ᱾ ᱢᱮᱱᱠᱷᱟᱱ ᱜᱚᱢᱠᱮ ᱱᱤᱛᱚᱜ ᱥᱚᱭᱚᱝ ᱟᱡ ᱮ ᱢᱮᱱᱮᱜᱼᱟ ᱡᱮ ᱵᱤᱫᱩ ᱪᱟᱸᱫᱟᱱ ᱟᱞᱚᱯᱮ ᱯᱩᱡᱟᱹᱭᱟ᱾ ᱛᱚ ᱱᱚᱣᱟ ᱨᱮ ᱥᱟᱱᱟᱢ ᱫᱤᱥᱚᱢ ᱦᱚᱲ ᱪᱮᱫ ᱵᱚᱱ ᱢᱮᱱᱟ? ᱢᱟ ᱮᱱᱠᱷᱟᱱ ᱵᱚᱱ ᱵᱤᱪᱟᱹᱨ ᱢᱟ᱾ ᱱᱚᱰᱮ ᱱᱚᱣᱟ ᱨᱮᱱᱟᱜ ᱡᱚᱵᱟᱵ ᱛᱮᱞᱟ ᱮᱢ ᱞᱟᱹᱜᱤᱫ ᱨᱮᱰᱤ ᱢᱮᱱᱟᱭᱟ ᱱᱚᱰᱮ ᱢᱟᱱᱚᱛᱟᱱ ᱢᱚᱦᱟᱫᱮᱵ ᱢᱟᱱᱰᱤ ᱜᱚᱢᱠᱮ᱾ ᱛᱚ ᱜᱚᱢᱠᱮ, ᱢᱟ ᱮᱱᱠᱷᱟᱱ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ, ᱥᱟᱶᱛᱮ ᱢᱚᱦᱟᱫᱮᱵ ᱢᱟᱱᱰᱤ ᱜᱚᱢᱠᱮ ᱦᱚᱸ ᱟᱭᱢᱟ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱦᱮᱸ, ᱟᱯᱮ ᱫᱚ ᱱᱤᱭᱟᱹ ᱜᱮ ᱯᱟᱸᱡᱟᱭ ᱛᱟᱵᱚᱱ ᱯᱮ, ᱚᱠᱟ ᱠᱷᱚᱸᱰ ᱨᱮ ᱵᱚᱸᱜᱟ ᱠᱟᱱᱟᱭ ᱟᱨ ᱚᱠᱟ ᱵᱚᱸᱜᱟ ᱵᱟᱠᱷᱮᱬ ᱨᱮ ᱢᱮᱱᱟᱭᱟ, ᱦᱮᱸ ᱥᱮ? ᱱᱚᱜᱼᱚ ᱱᱚᱣᱟ ᱠᱚ ᱯᱟᱸᱡᱟ ᱴᱷᱤᱠ ᱛᱟᱵᱚᱱ ᱯᱮ᱾ ᱟᱨ ᱪᱮᱫᱟᱜ ᱵᱟ ᱵᱚᱸᱜᱟ ᱵᱟᱠᱷᱮᱬ ᱨᱮ ᱵᱟᱹᱱᱩᱭᱟ, ᱵᱤᱱᱛᱤ ᱵᱟᱠᱷᱮᱬ ᱨᱮ ᱵᱟᱹᱱᱩᱭᱟ ᱵᱤᱫᱩ ᱪᱟᱸᱫᱟᱱ, ᱚᱱᱟ ᱞᱟᱦᱟ ᱛᱩᱱᱠᱷᱤ ᱛᱚᱞᱟᱥ ᱛᱟᱵᱚᱱ ᱯᱮ᱾ ᱛᱟᱨᱯᱚᱨᱮ ᱤᱧᱟᱹᱝ ᱰᱤᱵᱮᱴ ᱥᱮ ᱤᱧᱟᱹᱝ ᱠᱚᱢᱮᱱᱴ ᱨᱮᱯᱮ ᱦᱤᱡᱩᱜ ᱛᱟᱵᱚᱱᱟ᱾ ᱞᱟᱦᱟ ᱥᱟᱹᱨᱤ ᱯᱟᱸᱡᱟᱭ ᱛᱟᱵᱚᱱ ᱯᱮ᱾ ᱚᱱᱮᱧ ᱢᱮᱱ ᱠᱮᱫ ᱞᱮᱠᱟ, ᱦᱚᱲ ᱡᱩᱫᱤ ᱠᱚ ᱞᱟᱹᱭᱟ ᱞᱩᱛᱩᱨ ᱨᱮ ᱠᱩᱬᱤᱫ ᱮ ᱜᱮᱫ ᱤᱫᱤ ᱠᱮᱫ ᱛᱟᱢᱟᱭ, ᱥᱮ ᱯᱟᱡᱟᱲ ᱨᱮ ᱞᱩᱛᱩᱨ ᱮ ᱜᱮᱫ ᱤᱫᱤ ᱠᱮᱫ ᱛᱟᱢᱟ, ᱛᱚ ᱠᱩᱬᱤᱫ ᱞᱟᱦᱟᱢ ᱞᱟᱜᱟᱭᱮᱭᱟ ᱥᱮ ᱟᱢᱟᱜ ᱱᱤᱡᱮᱨᱟᱜ ᱞᱩᱛᱩᱨᱮᱢ ᱦᱟᱹᱛᱲᱟᱹᱜ ᱛᱟᱢᱟ? ᱞᱟᱦᱟ ᱱᱤᱡᱮᱨᱟᱜ ᱞᱩᱛᱩᱨ ᱦᱟᱹᱛᱲᱟᱹᱜ ᱢᱮ, ᱛᱚᱵᱮ ᱱᱩ ᱠᱩᱬᱤᱫ ᱮᱢ ᱯᱟᱸᱡᱟᱭᱟ ᱥᱟᱹᱨᱤ ᱥᱮ ᱮᱲᱮ ᱠᱟᱱᱟ᱾ ᱵᱟᱠᱷᱟᱱ ᱫᱚ ᱫᱟᱹᱲ ᱫᱟᱹᱲ ᱛᱮᱢ ᱫᱟᱹᱲ ᱞᱟᱸᱜᱟ, ᱩᱱᱤ ᱫᱚ ᱩᱰᱟᱹᱣ ᱪᱟᱞᱟᱜ ᱠᱟᱱᱟᱭ, ᱦᱮᱸ ᱥᱮ? ᱛᱚ ᱫᱟᱹᱲ ᱞᱟᱸᱜᱟᱜ ᱟᱢ ᱡᱚᱠᱷᱚᱱ, ᱩᱱ ᱥᱚᱢᱚᱭ ᱞᱮ ᱢᱟᱭᱟ ᱞᱩᱛᱩᱨ ᱢᱟ ᱤᱧ ᱴᱷᱮᱡ ᱜᱮ ᱢᱮᱱᱟᱜ ᱫᱚ, ᱦᱮᱸ ᱥᱮ? ᱱᱚᱝᱠᱟ ᱵᱷᱩᱞ ᱟᱞᱚᱯᱮ ᱠᱟᱹᱢᱤ ᱛᱟᱵᱚᱱᱟ, ᱥᱟᱹᱨᱤ ᱯᱟᱸᱡᱟᱭ ᱛᱟᱵᱚᱱ, ᱥᱟᱹᱨᱤ ᱰᱟᱦᱟᱨ ᱛᱟᱦᱮᱱ ᱛᱟᱵᱚᱱ ᱯᱮ, ᱟᱨ ᱥᱟᱹᱨᱤᱭᱟᱜ ᱛᱩᱱᱠᱷᱤ ᱛᱚᱞᱟᱥ ᱨᱮ ᱛᱟᱦᱮᱱ ᱛᱟᱵᱚᱱ ᱯᱮ᱾ ᱤᱧ ᱥᱤᱧ ᱫᱚ ᱜᱟᱹᱰᱤᱧ ᱞᱟᱜᱟᱭ ᱜᱮ ᱛᱟᱵᱚᱱᱟ, ᱴᱨᱟᱠ ᱤᱧ ᱞᱟᱜᱟᱭ ᱜᱮ, ᱤᱧ ᱫᱚ ᱴᱨᱟᱠ ᱰᱨᱟᱭᱵᱷᱟᱨ ᱠᱟᱱ ᱛᱟᱵᱚᱱᱟᱹᱧ, ᱚᱞ ᱤᱱᱰᱤᱭᱟ ᱯᱟᱨᱢᱤᱴ ᱰᱨᱟᱭᱵᱷᱟᱨ ᱠᱟᱱ ᱛᱟᱵᱚᱱᱟᱹᱧ᱾ ᱜᱟᱹᱰᱤ ᱡᱚᱠᱷᱚᱱ ᱜᱤᱧ ᱛᱤᱸᱜᱩᱭᱟ, ᱩᱱ ᱠᱷᱟᱡ ᱜᱮ ᱱᱤᱡᱮᱨᱟᱜ ᱥᱟᱹᱨᱤ ᱫᱷᱚᱨᱚᱢ ᱵᱟᱧᱪᱟᱣ ᱞᱟᱹᱜᱤᱫ ᱥᱤᱧ ᱧᱤᱫᱟᱹᱧ ᱚᱞ ᱜᱮ ᱛᱟᱵᱚᱱ ᱜᱮᱭᱟ᱾ ᱡᱚᱠᱷᱚᱱ ᱜᱤᱧ ᱛᱤᱸᱜᱩᱱᱟ, ᱩᱱ ᱠᱷᱟᱡ ᱜᱤᱧ ᱚᱞᱟ ᱥᱟᱹᱨᱤ ᱫᱷᱚᱨᱚᱢ ᱫᱤᱠ ᱫᱤᱭᱮ᱾ ᱱᱤᱡᱮᱨᱟᱜ ᱥᱟᱹᱨᱤ ᱫᱷᱚᱨᱚᱢ ᱫᱚᱧ ᱵᱟᱧᱪᱟᱣᱟ, ᱡᱟᱭᱡᱩᱜᱽ ᱡᱚᱛᱚ ᱫᱤᱱ ᱡᱤᱭᱚᱱᱤᱧ ᱛᱟᱦᱮᱱᱟ, ᱩᱱᱫᱤᱱ ᱥᱟᱹᱨᱤ ᱫᱷᱚᱨᱚᱢ ᱵᱮᱜᱚᱨ ᱮᱴᱟᱜ ᱫᱷᱚᱨᱚᱢ ᱨᱮᱫᱚ ᱵᱟᱹᱧ ᱥᱮᱱᱚᱜᱼᱟ᱾ ᱱᱚᱣᱟ ᱫᱚ ᱤᱧᱟᱹᱝ ᱢᱟᱱᱮ ᱫᱤᱵᱽᱵᱤ ᱛᱟᱦᱮᱸᱭᱮᱱ ᱛᱤᱧᱟ, ᱦᱮᱸ ᱥᱮ? ᱢᱟ ᱛᱚᱵᱮ᱾ ᱥᱟᱨᱦᱟᱣ ᱞᱤᱧ ᱪᱟᱞᱟᱭᱟ ᱢᱚᱦᱟᱫᱮᱵ ᱢᱟᱱᱰᱤ ᱜᱚᱢᱠᱮ ᱥᱟᱶᱛᱮ ᱥᱟᱱᱟᱢ ᱫᱤᱥᱚᱢ ᱦᱚᱲ ᱠᱚ᱾ ᱢᱟ ᱡᱚᱦᱟᱨ ᱜᱮ᱾ ᱦᱮᱸ, ᱡᱚᱦᱟᱨ ᱜᱮ᱾ ᱟᱨ ᱥᱟᱱᱟᱢ ᱦᱚᱲ ᱴᱷᱮᱱ ᱱᱮᱦᱚᱨ, ᱱᱟᱣᱟ ᱱᱟᱣᱟ ᱵᱷᱤᱰᱤᱭᱳᱥ ᱧᱟᱢ ᱞᱟᱹᱜᱤᱫ ᱛᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ᱾